Jungle. Audio Jungle. ᱪᱮᱛᱟᱱ ᱴᱚᱞᱟ ᱨᱮ ᱢᱟ ᱜᱟᱹᱭ ᱠᱚ ᱛᱚᱞᱮ ᱠᱟᱱᱟ, ᱪᱮᱛᱟᱱ ᱴᱚᱞᱟ ᱨᱮ ᱢᱟ ᱜᱟᱹᱭ ᱠᱚ ᱛᱚᱞᱮ ᱠᱟᱱ, ᱞᱟᱛᱟᱨ ᱴᱚᱞᱟ ᱨᱮ ᱢᱟ ᱠᱟᱰᱟ ᱠᱚ ᱛᱚᱞᱮ ᱠᱟᱱ᱾ ᱞᱟᱛᱟᱨ ᱴᱚᱞᱟ ᱨᱮ ᱢᱟ ᱠᱟᱰᱟ ᱠᱚ ᱛᱚᱞᱮ ᱠᱟᱱ᱾ ᱜᱟᱹᱭ ᱠᱚ ᱛᱚᱞᱮ ᱠᱟᱱ ᱫᱚ ᱪᱤᱞᱤ ᱥᱩᱛᱟᱹᱢ ᱛᱮ? ᱜᱟᱹᱭ ᱠᱚ ᱛᱚᱞᱮ ᱠᱟᱱ ᱫᱚ ᱪᱤᱞᱤ ᱥᱩᱛᱟᱹᱢ ᱛᱮ? ᱠᱟᱰᱟ ᱠᱚ ᱛᱚᱞᱮ ᱠᱟᱱ ᱫᱚ ᱡᱟᱹᱲᱤ ᱵᱟᱵᱮᱨ ᱛᱮ᱾ ᱠᱟᱰᱟ ᱠᱚ ᱛᱚᱞᱮ ᱠᱟᱱ ᱫᱚ ᱡᱟᱹᱲᱤ ᱵᱟᱵᱮᱨ ᱛᱮ᱾ ᱜᱟᱹᱭ ᱫᱚᱭ ᱮᱱᱮᱡ ᱫᱚ ᱫᱷᱩᱲᱤ ᱫᱚ ᱞᱚᱴᱟᱜᱚ᱾ ᱜᱟᱹᱭ ᱫᱚᱭ ᱮᱱᱮᱡ ᱫᱚ ᱫᱷᱩᱲᱤ ᱫᱚ ᱞᱚᱴᱟᱜᱚ᱾ ᱠᱟᱫᱚ ᱮᱱᱮᱡ ᱫᱚ ᱦᱟᱸᱥᱫᱚ ᱞᱚᱠᱟᱭᱟ᱾ ᱠᱟᱫᱚ ᱮᱱᱮᱡ ᱫᱚ ᱦᱟᱸᱥᱫᱚ ᱞᱚᱠᱟᱭᱟ᱾ ᱠᱟᱫᱚ ᱮᱱᱮᱡ ᱫᱚ ᱦᱟᱸᱥᱫᱚ ᱞᱚᱠᱟᱭᱟ᱾ ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ᱾ ᱟᱥᱚᱜ ᱟᱹᱧ ᱛᱮᱦᱮᱧ ᱦᱚᱸ ᱚᱱᱠᱟ ᱜᱮ ᱱᱟᱯᱟᱭ ᱨᱮᱜᱮ ᱢᱮᱱᱟᱜ ᱠᱟᱜ ᱯᱮᱭᱟ ᱟᱨ ᱦᱮᱥᱮᱡ ᱥᱮᱠᱮᱡ ᱛᱮᱜᱮ ᱢᱮᱱᱟᱜ ᱠᱟᱜ ᱯᱮᱭᱟ᱾ ᱟᱢᱵᱟᱵᱟᱹᱥᱭᱟᱹ ᱥᱚᱦᱨᱟᱭ, ᱥᱚᱦᱨᱟᱭ ᱵᱚᱸᱜᱟ ᱨᱮᱫᱚ ᱦᱮᱥᱮᱡ ᱥᱮᱠᱮᱡ ᱛᱟᱦᱮᱱ ᱜᱮ ᱞᱟᱹᱠᱛᱤᱜ ᱠᱟᱱᱟ᱾ ᱜᱟᱹᱭ ᱠᱟᱰᱟ ᱵᱚᱱ ᱪᱟᱨᱦᱟᱣ ᱠᱚᱣᱟ ᱵᱚᱱ, ᱮᱱᱮᱡ ᱠᱚᱣᱟ ᱵᱚᱱ, ᱥᱮᱨᱮᱧ ᱟᱵᱚᱱ, ᱥᱟᱱᱟᱢ ᱠᱚᱜᱮ ᱱᱚᱜᱼᱚ ᱱᱚᱝᱠᱟ ᱵᱚᱱ ᱮᱱᱮᱡ ᱟᱵᱚᱱ, ᱥᱮᱨᱮᱧ ᱟᱵᱚᱱ, ᱧᱚᱦᱚᱬᱮ ᱧᱚᱦᱚᱬᱮ᱾ ᱟᱫᱚ ᱱᱤᱭᱟᱹ ᱛᱟᱭᱚᱢ ᱟᱨᱦᱚᱸ ᱛᱤᱨᱞᱟᱹ ᱠᱚ ᱪᱮᱫ ᱠᱚ ᱥᱮᱨᱮᱧᱮᱜᱼᱟ, ᱚᱱᱟ ᱜᱮᱵᱚᱱ ᱟᱸᱡᱚᱢ ᱜᱚᱫ ᱞᱮᱜᱮ᱾ ᱤᱧ ᱢᱤᱫᱴᱮᱱ ᱥᱮᱨᱮᱧ, ᱤᱧ ᱢᱤᱫᱴᱮᱱ ᱥᱮᱨᱮᱧ᱾ ᱟᱨᱦᱚᱸ ᱠᱚᱲᱟ ᱠᱚ ᱪᱮᱫ ᱞᱮᱠᱟ ᱠᱚ ᱥᱮᱨᱮᱧᱮᱜᱼᱟ, ᱚᱱᱟᱜᱮ ᱟᱸᱡᱚᱢ ᱜᱚᱫ ᱞᱮᱯᱮ᱾